ᱥᱟᱱᱟᱢ ᱜᱮ ᱥᱟᱹᱜᱩᱱ ᱫᱟᱨᱟᱢ ᱟᱵᱚ ᱠᱚ ᱩᱯᱨᱩᱢ ᱪᱮᱱᱮᱞ ᱛᱟᱞᱟᱛᱮ᱾ ᱟᱨ ᱱᱤᱛ ᱢᱮᱱᱟᱭᱟ ᱟᱵᱚ ᱠᱚ ᱥᱟᱶᱨᱮ ᱢᱟᱱᱚᱛᱟᱱ ᱵᱟᱵᱩᱨᱟᱢ ᱥᱚᱨᱮᱱ᱾ ᱟᱨ ᱫᱮᱞᱟ, ᱱᱤᱛ ᱵᱚᱱ ᱠᱩᱞᱤᱭᱮᱭᱟ ᱱᱚᱰᱮ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱠᱟᱱᱟ ᱱᱚᱰᱮ᱾ ᱮᱱᱠᱷᱟᱱ ᱵᱤᱫᱩ ᱪᱟᱸᱫᱟᱱ ᱱᱤᱭᱮᱛᱮ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱛᱮᱦᱮᱧ ᱪᱮᱫᱟᱜ ᱱᱚᱰᱮ ᱠᱚ ᱵᱚᱸᱜᱟ ᱵᱩᱨᱩ ᱟᱹᱠᱤᱱ ᱠᱟᱱᱟ ᱵᱤᱫᱩ ᱪᱟᱸᱫᱟᱱ ᱛᱟᱹᱠᱤᱱ? ᱜᱚᱢᱠᱮ ᱡᱚᱦᱟᱨ ᱜᱮ᱾ ᱮᱱᱠᱷᱟᱱ, ᱡᱚᱦᱟᱨ ᱥᱟᱱᱟᱢ ᱠᱚ ᱟᱨ ᱟᱹᱰᱤ ᱟᱹᱰᱤ ᱥᱟᱨᱦᱟᱣ᱾ ᱛᱚ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱫᱚ ᱛᱮᱦᱮᱧ ᱜᱮ ᱯᱷᱟᱨᱥᱴ ᱠᱟᱱᱟ ᱱᱚᱣᱟ ᱟᱹᱛᱩ ᱨᱮ, ᱚᱱᱠᱟ ᱫᱚ ᱱᱟᱦᱟᱜ ᱵᱟᱝ ᱠᱟᱱᱟ᱾ ᱱᱚᱰᱮ ᱦᱩᱭᱱᱟ ᱛᱮᱦᱮᱧ 4 ᱥᱟᱞ, 4 ᱥᱮᱨᱢᱟ ᱯᱟᱨᱚᱢᱮᱱᱟ᱾ ᱟᱨ ᱟᱹᱰᱤ ᱨᱟᱹᱥᱠᱟᱹ ᱛᱮ ᱡᱟᱠ ᱡᱚᱢᱚᱠ ᱱᱚᱰᱮ ᱟᱹᱛᱩ ᱡᱟᱠ ᱛᱮ, ᱥᱟᱶᱛᱮ ᱱᱤᱭᱟᱹ ᱫᱷᱟᱣ ᱫᱚ ᱯᱩᱲᱥᱤ ᱢᱟᱹᱡᱷᱤ ᱠᱚ ᱦᱚᱦᱚ ᱦᱩᱭ ᱟᱠᱟᱱᱟ᱾ ᱟᱨ ᱯᱩᱲᱥᱤ ᱢᱟᱹᱡᱷᱤ ᱠᱚ ᱟᱛᱮ ᱱᱟᱭᱠᱮ ᱠᱚ ᱢᱮᱱᱟᱜ ᱠᱚᱣᱟ, ᱟᱨᱦᱚᱸ ᱮᱢᱟᱱ ᱢᱟᱹᱱᱟᱱ ᱜᱚᱢᱠᱮ ᱠᱚᱠᱚ ᱱᱮᱣᱛᱟ ᱟᱠᱟᱱᱟ, ᱱᱮᱣᱛᱟ ᱵᱟᱨᱛᱮ ᱞᱮᱱᱟ᱾ ᱟᱨ ᱱᱚᱣᱟ ᱨᱮ ᱟᱹᱰᱤ ᱱᱟᱯᱟᱭ ᱛᱚᱨᱟᱣ ᱮᱱᱟ ᱠᱟᱹᱢᱤ᱾ ᱜᱚᱢᱠᱮ, ᱵᱤᱫᱩ ᱪᱟᱸᱫᱟᱱ ᱟᱵᱚ ᱪᱮᱫᱟᱜ ᱵᱚᱱ ᱵᱚᱸᱜᱟ ᱟᱹᱠᱤᱱ ᱠᱟᱱᱟ? ᱥᱮᱨᱢᱟ ᱥᱟᱺᱜᱤᱧ ᱨᱮ ᱮᱱᱮᱡ ᱠᱤᱱ ᱡᱚᱦᱟᱨ ᱵᱤᱫᱩ ᱪᱟᱸᱫᱟᱱ ᱛᱤᱠᱤᱱ, ᱟᱪᱠᱟ ᱜᱮ ᱟᱦᱞᱟ ᱠᱤᱱ ᱜᱤᱰᱤᱭᱟ᱾ ᱩᱱᱠᱤᱱᱟᱜ ᱟᱦᱞᱟ ᱟᱹᱭᱠᱟᱹᱣ ᱛᱮ ᱩᱱᱠᱤᱱ ᱴᱷᱮᱱ ᱜᱚᱲᱚ ᱞᱟᱹᱜᱤᱫ ᱜᱮ ᱩᱱᱠᱤᱱ ᱥᱮᱫ ᱵᱚ ᱥᱟᱢᱟᱝ ᱟᱠᱟᱫᱟ᱾ ᱩᱱᱠᱤᱱ ᱢᱟᱨᱥᱟᱞ ᱞᱟᱥᱟᱬᱦᱮᱫ ᱠᱤᱱ ᱡᱚᱦᱟᱨ ᱵᱤᱫᱩ ᱪᱟᱸᱫᱟᱱ ᱛᱤᱠᱤᱱ, ᱢᱟᱨᱥᱟᱞ ᱜᱮᱠᱤᱱ ᱟᱬᱜᱚ ᱦᱤᱡᱩᱜ ᱢᱟ, ᱜᱚᱰ ᱛᱤᱱ ᱠᱤᱱ ᱟᱛᱟᱝ ᱠᱟᱜ ᱢᱟ, ᱫᱤᱞ ᱫᱟᱲᱮ ᱠᱤᱱ ᱪᱟᱞ ᱟᱵᱚᱱ ᱢᱟ, ᱫᱤᱥᱚᱢ ᱨᱮ ᱟᱵᱚ ᱥᱟᱶᱛᱟ ᱨᱮᱭᱟᱜ ᱦᱤᱛ ᱨᱤᱛ ᱠᱟᱹᱢᱤ ᱵᱚ ᱜᱟᱱ ᱫᱟᱲᱮᱭᱟᱜ ᱢᱟ᱾ ᱛᱮᱦᱮᱧ ᱵᱤᱫᱩ ᱟᱨ ᱪᱟᱸᱫᱟᱱ ᱛᱤᱠᱤᱱ ᱫᱚ ᱚᱞ ᱵᱚᱸᱜᱟ ᱠᱟᱱᱟ ᱠᱤᱱ, ᱱᱩᱠᱤᱱ ᱫᱚ ᱢᱟᱨᱥᱟᱞ ᱵᱚᱸᱜᱟ ᱠᱟᱱᱟ ᱠᱤᱱ᱾ ᱱᱩᱠᱤᱱᱟᱜ ᱫᱟᱭᱟ, ᱱᱩᱠᱤᱱᱟᱜ ᱫᱩᱞᱟᱹᱲ, ᱱᱩᱠᱤᱱᱟᱜ ᱠᱟᱹᱢᱤ ᱦᱚᱨᱟ ᱟᱨ ᱱᱩᱠᱤᱱᱟᱜ ᱩᱪᱷᱟᱹᱱ ᱛᱮᱜᱮ ᱛᱮᱦᱮᱧ ᱜᱩᱨᱩ ᱜᱚᱢᱠᱮ ᱵᱷᱮᱭᱟᱬ ᱠᱟᱛᱮᱫ ᱵᱤᱫᱩ ᱟᱨ ᱪᱟᱸᱫᱟᱱ ᱛᱤᱠᱤᱱ ᱵᱟᱭ ᱛᱟᱦᱮᱸ ᱠᱟᱱ ᱚᱞᱪᱤᱠᱤ, ᱚᱱᱟ ᱚᱞᱪᱤᱠᱤ ᱱᱩᱠᱤᱱ ᱵᱤᱫᱩ ᱟᱨ ᱪᱟᱸᱫᱟᱱ ᱛᱤᱠᱤᱱᱟᱜ ᱠᱩᱨᱩᱢᱩᱴᱩ ᱛᱮ, ᱱᱩᱠᱤᱱᱟᱜ ᱫᱟᱭᱟ ᱫᱩᱞᱟᱹᱲ ᱛᱮ ᱟᱨ ᱜᱩᱨᱩ ᱜᱚᱢᱠᱮᱭᱟᱜ ᱠᱩᱨᱩᱢᱩᱴᱩ ᱛᱮ ᱱᱚᱣᱟ ᱚᱞᱪᱤᱠᱤ ᱠᱤᱱ ᱩᱪᱷᱟᱹᱱ ᱠᱮᱜᱼᱟ᱾ ᱟᱨ ᱚᱱᱟ ᱢᱮᱱᱛᱮᱫ ᱜᱮ ᱛᱮᱦᱮᱧ ᱫᱤᱥᱚᱢ ᱨᱮ ᱜᱩᱨᱩ ᱜᱚᱢᱠᱮ ᱞᱟᱹᱭ ᱠᱮᱜᱼᱟᱭ ᱡᱮ ᱵᱤᱫᱩ ᱟᱨ ᱪᱟᱸᱫᱟᱱ ᱫᱚ ᱵᱚᱸᱜᱟ ᱠᱟᱱᱟ ᱠᱤᱱ, ᱵᱤᱫᱩ ᱟᱨ ᱪᱟᱸᱫᱟᱱ ᱜᱮ ᱚᱞ ᱵᱚᱸᱜᱟ ᱫᱚ ᱠᱟᱱᱟ ᱠᱤᱱ᱾ ᱚᱱᱟ ᱢᱮᱱᱛᱮ ᱫᱤᱥᱚᱢ ᱨᱮ ᱟᱨ ᱱᱚᱰᱮ ᱦᱚᱸ 4 ᱥᱮᱨᱢᱟ ᱠᱷᱚᱱ ᱵᱤᱫᱩ ᱪᱟᱸᱫᱟᱱ ᱵᱚᱸᱜᱟ ᱦᱩᱭᱩᱜ ᱠᱟᱱᱟ᱾ ᱢᱮᱱᱠᱷᱟᱱ ᱜᱚᱢᱠᱮ, ᱟᱨ ᱢᱤᱫ ᱠᱟᱛᱷᱟ ᱞᱤᱧ ᱠᱩᱞᱤ ᱵᱤᱱᱟᱞᱤᱧ, ᱢᱮᱱᱠᱷᱟᱱ ᱜᱚᱢᱠᱮ, ᱱᱚᱣᱟ ᱠᱚ ᱢᱮᱱᱮᱜᱼᱟ ᱡᱮ ᱱᱚᱣᱟ ᱵᱤᱫᱩ ᱪᱟᱸᱫᱟᱱ ᱯᱩᱡᱟᱹ ᱠᱮᱫ ᱞᱮᱠᱷᱟᱱ ᱟᱭᱢᱟ ᱦᱚᱲ ᱠᱚ ᱢᱮᱱᱮᱜᱼᱟ ᱡᱮ ᱠᱷᱨᱤᱥᱴᱟᱱᱚᱜᱼᱟ ᱵᱚᱱ, ᱱᱚᱣᱟ ᱛᱤᱱᱟᱹᱜ? ᱚᱱᱠᱟᱱ ᱠᱟᱛᱷᱟ ᱵᱟᱝ ᱠᱟᱱᱟ, ᱚᱱᱠᱟᱱ ᱠᱟᱛᱷᱟ ᱵᱟᱝ ᱠᱟᱱᱟ᱾ ᱜᱩᱨᱩ ᱜᱚᱢᱠᱮ ᱚᱱᱟ ᱠᱟᱛᱷᱟᱭ ᱞᱟᱹᱭ ᱟᱠᱟᱫᱼᱟ᱾ ᱥᱮᱫᱟᱭ ᱦᱟᱯᱲᱟᱢ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱟᱜ ᱦᱚᱨ ᱵᱚ ᱯᱟᱸᱡᱟᱭᱟ᱾ ᱡᱟᱹᱛᱤ ᱟᱨ ᱫᱷᱚᱨᱚᱢ ᱨᱮ ᱟᱵᱚ ᱢᱚᱱ ᱵᱚ ᱫᱚᱦᱚᱭᱟ, ᱡᱚᱛᱚ ᱦᱚᱲ ᱞᱟᱹᱜᱤᱫ ᱜᱮ ᱵᱩᱜᱤ ᱵᱚ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚ ᱛᱟᱦᱮᱱᱟ᱾ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱡᱚᱛᱚ ᱦᱚᱲ ᱞᱟᱹᱜᱤᱫ ᱵᱩᱜᱤ ᱵᱚ ᱨᱤᱠᱟᱹᱭᱟ, ᱢᱤᱫ ᱚᱲᱟᱜ ᱦᱚᱲ ᱞᱮᱠᱟ ᱵᱚ ᱛᱟᱦᱮᱱᱟ᱾ ᱡᱟᱦᱟᱸ ᱦᱚᱲ ᱠᱚ ᱢᱮᱱᱮᱜᱼᱟ ᱵᱤᱫᱩ ᱪᱟᱸᱫᱟᱱ ᱢᱟᱱᱟᱣ ᱵᱟᱛᱟᱣ ᱞᱮᱠᱷᱟᱱ ᱠᱷᱨᱤᱥᱪᱟᱱᱚᱜᱼᱟ ᱠᱚ, ᱮᱢᱟᱱᱚᱜᱼᱟ ᱠᱚ, ᱚᱱᱟ ᱫᱚ ᱮᱠᱟᱞ ᱜᱮ ᱮᱲᱮ ᱠᱟᱛᱷᱟ ᱠᱟᱱᱟ᱾ ᱡᱟᱦᱟᱸᱭ ᱠᱚ ᱚᱱᱠᱟ ᱠᱚ ᱨᱚᱲᱮᱜᱼᱟ, ᱩᱱᱠᱩ ᱫᱚ ᱟᱱᱠᱚᱢᱯᱞᱤᱴ ᱦᱚᱲ ᱠᱟᱱᱟ ᱠᱚ᱾ ᱩᱱᱠᱩ ᱫᱚ ᱴᱷᱟᱹᱣᱠᱟᱹ ᱵᱟᱠᱚ ᱵᱟᱰᱟᱭᱟ ᱪᱮᱫ ᱦᱚᱸ, ᱟᱨ ᱵᱟᱝ ᱵᱟᱰᱟᱭ ᱦᱚᱲ ᱱᱚᱣᱟ ᱠᱚ ᱨᱚᱲᱮᱜᱼᱟ᱾ ᱟᱨ ᱜᱚᱢᱠᱮ, ᱟᱨ ᱢᱤᱫ ᱠᱟᱛᱷᱟ ᱞᱤᱧ ᱞᱟᱹᱭᱟ ᱡᱮ ᱱᱚᱜᱼᱚᱭ ᱡᱮ ᱜᱩᱨᱩ ᱜᱚᱢᱠᱮᱭᱟᱜ ᱯᱷᱳᱴᱳ ᱦᱚᱸ ᱧᱮᱞᱚᱜ ᱠᱟᱱᱟ, ᱢᱮᱱᱠᱷᱟᱱ ᱜᱩᱨᱩ ᱜᱚᱢᱠᱮ ᱠᱚ ᱢᱮᱱᱟ, ᱡᱟᱦᱟᱸᱭ ᱠᱚ ᱢᱟᱱᱟᱣ ᱠᱚ, ᱩᱱᱠᱩ ᱢᱮᱱᱟ ᱠᱚ ᱰᱟᱹᱝᱨᱤ ᱡᱤᱞ ᱵᱟᱠᱚ ᱡᱚᱢᱟ᱾ ᱟᱹᱵᱤᱱ ᱱᱚᱣᱟ ᱨᱮ ᱪᱮᱫ ᱵᱤᱱ ᱞᱟᱹᱭᱟ? ᱚᱱᱠᱟᱱ ᱠᱟᱛᱷᱟ ᱮᱠᱟᱞ ᱵᱟᱝ ᱠᱟᱱᱟ᱾ ᱡᱟᱦᱟᱸᱭ ᱦᱚᱲ ᱱᱚᱣᱟ ᱤᱱᱯᱷᱚᱨᱢᱮᱥᱚᱱ ᱮ ᱮᱢ ᱟᱠᱟᱫᱼᱟ, ᱱᱚᱣᱟ ᱦᱚᱸ ᱜᱟᱞᱟᱛ ᱜᱮᱭᱟ᱾ ᱪᱮᱫᱟᱜ ᱛᱮ ᱤᱧ ᱦᱚᱸ ᱜᱩᱨᱩ ᱨᱤᱱ ᱵᱷᱚᱠᱛᱚ ᱠᱟᱹᱱᱟᱹᱧ, ᱤᱧ ᱦᱚᱸ ᱵᱤᱫᱩ ᱪᱟᱸᱫᱟᱱ ᱛᱟᱹᱠᱤᱱᱤᱧ ᱟᱯᱱᱟᱨ ᱟᱠᱟᱫ ᱠᱤᱱᱟ, ᱤᱧ ᱦᱚᱸ ᱦᱟᱯᱲᱟᱢ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱤᱧ ᱟᱯᱱᱟᱨ ᱟᱠᱟᱫ ᱠᱤᱱᱟ, ᱤᱧ ᱦᱚᱸ ᱡᱟᱦᱮᱨ ᱨᱤᱧ ᱨᱩᱢ ᱟᱠᱟᱱᱟ, ᱤᱧ ᱦᱚᱸ ᱜᱚᱥᱟᱬᱮ ᱨᱤᱧ ᱨᱩᱢ ᱟᱠᱟᱱᱟ, ᱤᱧ ᱦᱚᱸ ᱡᱟᱱᱛᱟᱲ ᱡᱟᱦᱮᱨ ᱨᱤᱧ ᱨᱩᱢ ᱟᱠᱟᱱᱟ᱾ ᱢᱮᱱᱠᱷᱟᱱ ᱡᱟᱦᱟᱸᱭ ᱦᱚᱲ ᱚᱱᱟ ᱤᱱᱯᱷᱚᱨᱢᱮᱥᱚᱱ ᱠᱚ ᱮᱢᱮᱜᱼᱟ, ᱜᱩᱨᱩ ᱜᱚᱢᱠᱮ ᱢᱟᱱᱟᱣ ᱞᱮᱠᱷᱟᱱ ᱰᱟᱝᱨᱤ ᱡᱤᱞ ᱵᱟᱠᱚ ᱡᱚᱢᱟ, ᱚᱱᱟ ᱮᱠᱟᱞ ᱵᱷᱩᱞ ᱠᱟᱛᱷᱟ ᱠᱟᱱᱟ᱾ ᱰᱟᱝᱨᱤ ᱡᱤᱞ ᱡᱚᱢ ᱨᱮᱭᱟᱜ ᱡᱟᱦᱟᱸ ᱠᱟᱛᱷᱟ ᱠᱟᱱᱟ, ᱞᱟᱹᱠᱛᱤ ᱡᱟᱹᱱᱤᱡ ᱡᱟᱦᱮᱨ ᱨᱮ ᱡᱟᱦᱟᱸ ᱵᱚ ᱵᱚᱸᱜᱟᱭᱟ, ᱡᱚᱢ ᱞᱟᱹᱠᱛᱤ ᱜᱮᱭᱟ᱾ ᱢᱮᱱᱠᱷᱟᱱ ᱟᱹᱛᱷᱟᱹᱣᱲᱤ ᱜᱮ ᱡᱩᱫᱤ ᱟᱢ ᱚᱱᱟ ᱵᱮᱯᱟᱨ ᱵᱮᱵᱽᱥᱟᱢ ᱵᱮᱱᱟᱣᱟ, ᱚᱱᱟ ᱫᱚ ᱤᱧ ᱦᱚᱧ ᱢᱮᱱᱟ ᱵᱷᱩᱞ ᱠᱟᱱᱟ᱾ ᱪᱮᱫᱟᱜ ᱛᱮ ᱡᱤᱵᱽ ᱦᱟᱛᱭᱟ ᱫᱚ ᱞᱟᱹᱠᱛᱤ ᱠᱟᱱᱟ, ᱢᱮᱱᱠᱷᱟᱱ ᱞᱟᱹᱠᱛᱤ ᱡᱟᱹᱱᱤᱡ ᱜᱮ ᱞᱟᱹᱠᱛᱤ ᱫᱚ ᱠᱟᱱᱟ᱾ ᱡᱟᱦᱟᱸ ᱞᱮᱠᱟ ᱯᱮᱲᱟ ᱦᱚᱲ ᱠᱚ ᱦᱤᱡᱩᱜ ᱠᱷᱟᱱ ᱥᱤᱢ ᱵᱚ ᱜᱚᱡ ᱠᱚᱣᱟ, ᱴᱷᱤᱠ ᱚᱱᱠᱟ ᱜᱮ ᱞᱟᱹᱠᱛᱤ ᱵᱮᱲᱟ ᱨᱮ ᱰᱟᱹᱝᱨᱤ ᱡᱤᱞ ᱵᱚ ᱡᱚᱢᱟ, ᱚᱱᱟ ᱫᱚ ᱜᱚᱨᱚᱵᱽ ᱨᱮᱭᱟᱜ ᱠᱟᱛᱷᱟ ᱠᱟᱱᱟ᱾ ᱛᱮᱦᱮᱧ ᱱᱚᱣᱟ ᱨᱮ ᱟᱹᱰᱤ ᱢᱟᱨᱟᱝ ᱵᱮᱠᱜᱨᱟᱣᱩᱱᱰ ᱢᱮᱱᱟᱜᱼᱟ, ᱱᱟᱥᱮ ᱧᱚᱜ ᱤᱧ ᱞᱟᱹᱭ ᱥᱟᱱᱟᱧ ᱠᱟᱱᱟ᱾ ᱛᱮᱦᱮᱧ ᱟᱵᱚ ᱦᱟᱯᱲᱟᱢ ᱠᱚᱣᱟᱜ ᱟᱹᱱᱟᱹᱨᱤ ᱞᱮᱠᱟᱛᱮ ᱥᱚᱦᱨᱟᱭ ᱨᱮ ᱜᱚᱲᱟ ᱵᱚᱸᱜᱟ ᱡᱟᱦᱟᱸ ᱵᱚ ᱵᱚᱸᱜᱟᱜᱼᱟ, ᱥᱚᱦᱨᱟᱭ ᱨᱮ ᱜᱚᱲᱟ ᱵᱚᱸᱜᱟ ᱨᱮ ᱥᱩᱠᱨᱤ ᱪᱮᱫᱟᱜ ᱵᱚ ᱵᱚᱸᱜᱟᱜᱼᱟ, ᱱᱚᱣᱟ ᱨᱮ ᱟᱹᱰᱤ ᱢᱟᱨᱟᱝ ᱞᱚᱡᱤᱠ ᱢᱮᱱᱟᱜᱼᱟ, ᱱᱚᱣᱟ ᱨᱮ ᱟᱹᱰᱤ ᱢᱟᱨᱟᱝ ᱦᱤᱥᱴᱨᱤ ᱢᱮᱱᱟᱜᱼᱟ, ᱡᱟᱦᱟᱸ ᱵᱟᱠᱚ ᱵᱟᱰᱟᱭᱟ᱾ ᱛᱮᱦᱮᱧ ᱟᱵᱚ ᱰᱟᱝᱨᱤ ᱪᱮᱫᱟᱜ ᱵᱚ ᱵᱚᱸᱜᱟᱜᱼᱟ, ᱱᱚᱣᱟ ᱵᱟᱠᱚ ᱵᱟᱰᱟᱭᱟ᱾ ᱛᱮᱦᱮᱧ ᱟᱵᱚ ᱥᱤᱢ ᱪᱮᱫᱟᱜ ᱵᱚ ᱵᱚᱸᱜᱟᱜᱼᱟ, ᱵᱟᱠᱚ ᱵᱟᱰᱟᱭᱟ᱾ ᱛᱮᱦᱮᱧ ᱡᱟᱱᱛᱟᱲ ᱨᱮ ᱵᱷᱮᱰᱟ ᱪᱮᱫᱟᱜ ᱠᱚ ᱵᱚᱸᱜᱟᱜᱼᱟ, ᱵᱟᱠᱚ ᱵᱟᱰᱟᱭᱟ᱾ ᱛᱮᱦᱮᱧ ᱵᱟᱝ ᱵᱟᱰᱟᱭ ᱦᱚᱲ ᱜᱮ ᱟᱹᱰᱤ ᱞᱮᱠᱟᱱᱟᱜ ᱠᱚ ᱵᱚᱭᱟᱱᱟ, ᱟᱨ ᱡᱟᱦᱟᱸᱭ ᱦᱚᱲ ᱠᱚ ᱵᱟᱰᱟᱭᱟ ᱚᱱᱟ ᱨᱮᱭᱟᱜ ᱡᱟᱲ ᱛᱮᱫ, ᱚᱱᱟ ᱨᱮᱭᱟᱜ ᱢᱮᱱᱮᱫ ᱛᱮᱫ, ᱚᱱᱟ ᱴᱷᱟᱹᱣᱠᱟᱹ ᱛᱮᱫ, ᱮᱱᱠᱷᱟᱱ ᱩᱱᱠᱩ ᱫᱚ ᱟᱹᱰᱤ ᱥᱚᱴᱷᱤᱠ ᱠᱟᱛᱷᱟ ᱠᱚ ᱞᱟᱹᱭᱟ᱾ ᱡᱚᱛᱚ ᱠᱷᱚᱱ ᱢᱟᱲᱟᱝ ᱫᱚ ᱱᱚᱣᱟ ᱵᱟᱰᱟᱭ ᱦᱚᱪᱚ ᱥᱟᱱᱟᱢ ᱠᱚ ᱥᱟᱱᱟ ᱠᱟᱱᱟ ᱡᱮ ᱵᱤᱫᱩ ᱟᱨ ᱪᱟᱸᱫᱟᱱ ᱛᱤᱠᱤᱱ ᱫᱚ ᱚᱠᱚᱭ ᱛᱤᱠᱤᱱ ᱠᱟᱱᱟ ᱠᱤᱱ, ᱱᱚᱣᱟ ᱵᱩᱡᱷᱟᱹᱣ ᱟᱹᱰᱤ ᱜᱮ ᱞᱟᱹᱠᱛᱤᱭᱟ᱾ ᱛᱮᱦᱮᱧ ᱵᱤᱫᱩ ᱟᱨ ᱪᱟᱸᱫᱟᱱ ᱛᱤᱠᱤᱱᱟᱜ ᱫᱚ ᱨᱩᱯ ᱵᱟᱹᱱᱩᱜᱼᱟ, ᱤᱠᱷᱟᱹᱱ ᱵᱤᱫᱩ ᱟᱨ ᱪᱟᱸᱫᱟᱱ ᱛᱤᱠᱤᱱᱟᱜ ᱫᱚ ᱥᱤᱠᱷᱟᱹ ᱟᱨ ᱠᱷᱚᱫᱟ ᱪᱤᱱᱦᱟᱹ ᱜᱮ ᱥᱟᱨᱮᱡ ᱢᱮᱱᱟᱜᱼᱟ᱾ ᱛᱚ ᱩᱱᱠᱤᱱᱟᱜ ᱪᱤᱱᱦᱟᱹ ᱛᱮ ᱜᱮ ᱵᱤᱫᱩ ᱟᱨ ᱪᱟᱸᱫᱟᱱ ᱛᱤᱠᱤᱱ ᱵᱚ ᱢᱟᱱᱟᱣ ᱟᱹᱜᱩ ᱠᱮᱫ ᱠᱤᱱᱟ᱾ ᱟᱨ ᱵᱤᱫᱩ ᱟᱨ ᱪᱟᱸᱫᱟᱱ ᱫᱚ ᱵᱤᱫᱩ ᱛᱤᱨᱮ ᱥᱟᱯᱟᱵ ᱠᱟᱹᱯᱤ, ᱛᱤᱨᱭᱳ, ᱵᱟᱱᱟᱢ, ᱛᱮᱦᱮᱧ ᱞᱤᱴᱟᱹ ᱛᱤᱨᱮ ᱥᱟᱯᱟᱵ ᱠᱟᱹᱯᱤ, ᱟᱨ ᱛᱮᱦᱮᱧ ᱵᱤᱫᱩ ᱜᱮ ᱚᱱᱟ ᱨᱩᱯᱮ ᱫᱷᱟᱨᱚᱱ ᱠᱮᱜᱼᱟ, ᱵᱤᱫᱩ ᱜᱮ ᱚᱱᱟ ᱥᱟᱯᱟᱵ ᱠᱚᱭ ᱥᱟᱵ ᱠᱮᱜᱼᱟ, ᱚᱱᱟ ᱥᱟᱯᱟᱵ ᱜᱮ ᱱᱚᱰᱮ ᱢᱮᱱᱟᱜᱼᱟ᱾ ᱡᱟᱦᱟᱸ ᱫᱚ ᱵᱤᱫᱩᱣᱟᱜ ᱥᱟᱯᱟᱵ, ᱱᱚᱣᱟ ᱵᱟᱱᱟᱢ ᱢᱮᱱᱟᱜᱼᱟ, ᱛᱤᱨᱭᱳ ᱢᱮᱱᱟᱜᱼᱟ, ᱠᱟᱹᱯᱤ ᱢᱮᱱᱟᱜᱼᱟ, ᱟᱜᱼᱥᱟᱨ᱾ ᱛᱮᱦᱮᱧ ᱪᱟᱸᱫᱟᱱᱟᱜ ᱥᱟᱯᱟᱵ ᱴᱷᱤᱞᱤ ᱵᱚᱠᱟᱜ ᱢᱮᱱᱟᱜᱼᱟ᱾ ᱛᱮᱦᱮᱧ ᱱᱚᱣᱟ ᱠᱚ ᱟᱛᱮᱫ ᱜᱮ ᱵᱚᱸᱜᱟ ᱵᱩᱨᱩ ᱦᱩᱭᱱᱟ᱾ ᱵᱤᱫᱩ ᱟᱨ ᱪᱟᱸᱫᱟᱱ ᱛᱤᱠᱤᱱ ᱫᱚ ᱡᱚ ᱠᱚ ᱠᱷᱚᱲ ᱯᱟᱠᱚᱲ ᱠᱚ ᱡᱚᱢᱤᱡ ᱠᱟᱱᱟ ᱠᱤᱱ᱾ ᱚᱱᱟ ᱢᱮᱱᱛᱮᱫ ᱜᱮ ᱩᱱᱠᱤᱱ ᱫᱚ ᱛᱮᱦᱮᱧ ᱫᱤᱱ ᱫᱚ ᱠᱷᱚᱲ ᱯᱟᱠᱚᱲ ᱠᱚ ᱡᱚ ᱠᱚᱜᱮ ᱪᱟᱞ ᱟᱠᱟᱱᱟ᱾ ᱱᱚᱰᱮ ᱵᱚ ᱧᱮᱞᱮᱜᱼᱟ, ᱥᱤᱸᱡᱚ ᱪᱟᱞ ᱢᱮᱱᱟᱜᱼᱟ, ᱡᱚᱡᱚ ᱢᱮᱱᱟᱜᱼᱟ, ᱛᱤᱨᱤᱞ ᱢᱮᱱᱟᱜᱼᱟ, ᱰᱟᱹᱰᱷᱟᱹᱲᱤ ᱢᱮᱱᱟᱜᱼᱟ, ᱵᱟᱲᱮ ᱢᱮᱱᱟᱜᱼᱟ, ᱟᱨᱦᱚᱸ ᱠᱷᱚᱲ ᱯᱟᱠᱚᱲ ᱛᱚᱣᱟ ᱛᱟᱵᱮᱱ ᱠᱚ ᱪᱟᱞ ᱢᱮᱱᱟᱜᱼᱟ᱾ ᱛᱮᱦᱮᱧ ᱵᱤᱫᱩ ᱪᱟᱸᱫᱟᱱ ᱵᱚᱸᱜᱟ ᱟᱹᱰᱤ ᱥᱮᱫᱟᱭ ᱠᱷᱚᱱ ᱟᱸᱡᱚᱢ ᱟᱠᱟᱱᱟ, ᱜᱩᱨᱩ ᱜᱚᱢᱠᱮ ᱰᱨᱟᱢᱟ ᱞᱮᱠᱟᱛᱮ, ᱠᱷᱮᱞᱳᱸᱰ ᱞᱮᱠᱟᱛᱮ ᱠᱤᱱ ᱥᱚᱫᱚᱨᱟᱫ ᱵᱚᱱᱟ᱾ ᱵᱤᱫᱩ ᱟᱨ ᱪᱟᱸᱫᱟᱱ ᱛᱤᱠᱤᱱ ᱫᱚ ᱚᱞ ᱵᱚᱸᱜᱟ ᱠᱟᱱᱟ ᱠᱤᱱ, ᱩᱱᱠᱤᱱ ᱫᱚ ᱢᱟᱨᱥᱟᱞ ᱵᱚᱸᱜᱟ ᱠᱟᱱᱟ ᱠᱤᱱ, ᱩᱱᱠᱤᱱ ᱫᱚ ᱜᱚᱱᱚᱲᱦᱮᱫ ᱵᱚᱸᱜᱟ ᱠᱟᱱᱟ ᱠᱤᱱ᱾ ᱛᱚ ᱩᱱᱠᱤᱱᱟᱜ ᱚᱯᱮᱞ ᱢᱟᱦᱟ, ᱢᱟᱱᱟᱣ ᱢᱟᱦᱟ, ᱵᱟᱛᱟᱣ ᱢᱟᱦᱟ ᱛᱮᱦᱮᱧ ᱢᱟᱜᱽ ᱠᱩᱱᱟᱹᱢᱤ ᱯᱩᱨᱟᱹ ᱵᱷᱟᱨᱚᱛ ᱵᱚᱨᱥ ᱨᱮ ᱥᱟᱶᱛᱮ ᱯᱩᱨᱟᱹ ᱣᱟᱝ ᱨᱮ ᱱᱚᱣᱟ ᱢᱟᱱᱚᱛᱚᱜ ᱠᱟᱱᱟ᱾ ᱛᱮᱦᱮᱧ ᱟᱹᱰᱤ ᱨᱟᱹᱥᱠᱟᱹ ᱜᱮ ᱟᱞᱮ ᱦᱚᱸ ᱱᱚᱰᱮ ᱢᱟᱱᱚᱛ ᱱᱚᱣᱟ ᱠᱟᱴᱤᱭᱟ ᱟᱹᱛᱩ ᱨᱤᱱ ᱢᱟᱹᱡᱷᱤ ᱢᱚᱬᱮ ᱦᱚᱲᱟᱜ ᱠᱩᱨᱩᱢᱩᱴᱩ ᱛᱮ, ᱥᱟᱨᱱᱟ ᱫᱷᱚᱨᱚᱢ ᱜᱟᱶᱛᱟ ᱠᱟᱴᱤᱭᱟ ᱟᱨ ᱟᱹᱫᱤᱢ ᱰᱮᱵᱷᱞᱚᱯᱢᱮᱱᱴ ᱥᱳᱥᱟᱭᱴᱤ ᱭᱟᱜ ᱠᱩᱨᱩᱢᱩᱴᱩ ᱛᱮ ᱟᱹᱰᱤ ᱨᱟᱹᱥᱠᱟᱹ ᱜᱮ ᱠᱟᱹᱢᱤ ᱦᱚᱨᱟ ᱥᱟᱯᱲᱟᱣ ᱟᱠᱟᱱᱟ᱾ ᱟᱨ ᱥᱟᱸᱫᱮᱥ ᱱᱚᱣᱟ ᱟᱹᱞᱤᱧ ᱮᱢᱚᱜ ᱥᱟᱱᱟ ᱞᱤᱧᱟ, ᱱᱚᱣᱟ ᱤᱧ ᱢᱮᱱ ᱥᱟᱱᱟᱧᱟ, ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱝ ᱜᱮ ᱯᱟᱨᱜᱟᱱᱟ ᱠᱚ, ᱡᱟᱦᱟᱸ ᱛᱤᱱᱟᱹᱝ ᱜᱮ ᱢᱟᱹᱡᱷᱤ ᱠᱚ, ᱟᱨ ᱵᱟᱝ ᱡᱟᱦᱟᱸ ᱛᱤᱱᱟᱹᱝ ᱜᱮ ᱵᱩᱫᱽᱫᱷᱤᱡᱤᱵᱤ ᱠᱚ ᱢᱮᱱᱟᱜ ᱠᱚᱣᱟ ᱛᱟᱵᱚ, ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱᱟ, ᱵᱤᱫᱩ ᱟᱨ ᱪᱟᱸᱫᱟᱱ ᱛᱤᱠᱤᱱ ᱚᱱᱚᱞ ᱵᱚᱸᱜᱟ ᱠᱟᱱᱟ ᱠᱤᱱ, ᱱᱩᱠᱤᱱᱟᱜ ᱫᱟᱭᱟ ᱫᱩᱞᱟᱹᱲ ᱛᱮ ᱚᱞᱪᱤᱠᱤ ᱜᱩᱨᱩ ᱜᱚᱢᱠᱮ ᱩᱪᱷᱟᱹᱱ ᱚᱰᱚᱠ ᱟᱠᱟᱫᱼᱟᱭ᱾ ᱮᱱᱠᱷᱟᱱ ᱱᱚᱣᱟ ᱵᱷᱟᱨᱚᱛ ᱫᱤᱥᱚᱢ ᱨᱮ ᱯᱟᱥᱱᱟᱣ ᱞᱟᱹᱜᱤᱫ ᱥᱟᱶᱛᱮ ᱱᱚᱣᱟ ᱯᱩᱨᱟᱹ ᱵᱨᱟᱦᱢᱟᱱᱰ ᱨᱮ, ᱣᱟᱨᱞᱰ ᱨᱮ ᱯᱟᱥᱱᱟᱣ ᱞᱟᱹᱜᱤᱫ ᱛᱮ ᱱᱚᱣᱟ ᱠᱟᱹᱢᱤ ᱦᱚᱨᱟ ᱪᱟᱞᱟᱣ ᱫᱚᱨᱠᱟᱨᱟ᱾ ᱢᱟᱹᱡᱷᱤ ᱠᱚ ᱟᱯᱟᱱ ᱟᱹᱯᱤᱱ ᱟᱹᱛᱩ ᱨᱮ ᱢᱟᱜᱽ ᱵᱚᱸᱜᱟ ᱡᱟᱦᱟᱸ ᱞᱮᱠᱟ ᱵᱚ ᱱᱮᱰᱟ ᱜᱚᱰᱟᱭᱮᱜᱼᱟ, ᱚᱱᱠᱟ ᱜᱮ ᱢᱟᱜᱽ ᱠᱩᱱᱟᱹᱢᱤ ᱨᱮᱫᱚ ᱵᱤᱫᱩ ᱟᱨ ᱪᱟᱸᱫᱟᱱ ᱛᱤᱠᱤᱱᱟᱜ ᱯᱟᱨᱟᱵᱽ ᱞᱮᱠᱟᱛᱮ ᱢᱟᱱᱟᱣ ᱵᱟᱛᱟᱣ ᱵᱚᱸᱜᱟ ᱵᱩᱨᱩ ᱞᱟᱹᱠᱛᱤ ᱠᱟᱱᱟ᱾ ᱟᱨ ᱩᱱᱠᱤᱱᱟᱜ ᱵᱚᱸᱜᱟ ᱛᱷᱟᱱ ᱡᱚᱛᱚ ᱟᱹᱛᱩ ᱨᱮ ᱫᱷᱤᱨᱤ ᱜᱟᱲ ᱵᱮᱨᱮᱫ ᱠᱟᱛᱮᱫ ᱵᱚᱸᱜᱟ ᱛᱷᱟᱱ ᱵᱮᱱᱟᱣ ᱞᱟᱹᱠᱛᱤ ᱠᱟᱱᱟ᱾ ᱛᱚᱵᱮ ᱮᱱᱟᱝ ᱛᱮᱦᱮᱧ ᱟᱵᱚ ᱚᱞᱪᱤᱠᱤ ᱵᱚ ᱯᱟᱥᱱᱟᱣ ᱫᱟᱲᱮᱭᱟᱜᱼᱟ, ᱛᱮᱦᱮᱧ ᱟᱵᱚᱣᱟᱜ ᱡᱟᱱᱟᱢ ᱨᱚᱲ ᱚᱞᱛᱮ ᱜᱮᱭᱟᱱ ᱰᱟᱦᱟᱨ ᱵᱚ ᱦᱟᱨᱟ ᱵᱩᱨᱩ ᱫᱟᱲᱮᱭᱟᱜᱼᱟ, ᱛᱚᱵᱮ ᱮᱱᱟᱝ ᱟᱵᱚ ᱞᱟᱦᱟᱱᱛᱤ ᱥᱮᱫ ᱵᱚ ᱞᱟᱦᱟ ᱫᱟᱲᱮᱭᱟᱜᱼᱟ᱾ ᱵᱟᱝᱠᱷᱟᱱ ᱱᱚᱣᱟ ᱤᱧᱤᱧ ᱧᱮᱞᱮᱜᱼᱟ, ᱱᱤᱛᱚᱝ ᱟᱹᱰᱤᱜᱟᱱ ᱥᱚᱨᱚᱥᱚᱛᱤ ᱯᱩᱡᱟᱹᱭᱮᱜᱼᱟ ᱠᱚ, ᱟᱹᱰᱤᱜᱟᱱ ᱮᱢᱟᱱ ᱮᱢᱟᱱ ᱵᱚᱸᱜᱟ ᱵᱩᱨᱩ ᱚᱱᱠᱟᱱᱟᱜ ᱡᱟᱦᱟᱸ ᱪᱷᱟᱹᱛᱤᱠ ᱨᱮ ᱪᱟᱞᱟᱜ ᱠᱟᱱᱟ ᱠᱚ, ᱛᱮᱦᱮᱧ ᱱᱚᱣᱟ ᱠᱷᱚᱱ ᱚᱴᱠᱟᱣ ᱞᱟᱹᱠᱛᱤ ᱠᱟᱱᱟ, ᱱᱚᱣᱟ ᱠᱚ ᱟᱵᱚ ᱵᱩᱡᱷᱟᱹᱣ ᱞᱟᱹᱠᱛᱤ ᱠᱟᱱᱟ᱾ ᱟᱨ ᱵᱤᱫᱩ ᱟᱨ ᱪᱟᱸᱫᱟᱱ ᱛᱤᱠᱤᱱ ᱫᱚ ᱩᱱᱠᱤᱱ ᱥᱚᱛ ᱵᱚᱸᱜᱟ ᱠᱟᱱᱟ ᱠᱤᱱ, ᱡᱟᱦᱟᱸ ᱩᱨᱩᱢ ᱩᱱ ᱥᱮᱫᱟᱭ ᱨᱮ ᱟᱵᱚ ᱵᱟᱵᱚ ᱫᱟᱲᱮᱭᱟᱜ ᱠᱤᱱ ᱠᱷᱟᱹᱛᱤᱨ ᱛᱮ ᱢᱟᱲᱟᱝ ᱟᱠᱟᱱ ᱡᱤᱵᱚᱱ ᱰᱟᱦᱟᱨ ᱱᱤᱛ ᱛᱟᱭᱚᱢ ᱨᱮ ᱢᱮᱱᱟᱜᱼᱟ᱾ ᱟᱨ ᱛᱮᱦᱮᱧ ᱚᱱᱟ ᱠᱷᱟᱹᱛᱤᱨ ᱛᱮ ᱟᱵᱚ ᱢᱟᱲᱟᱝ ᱨᱮᱵᱚ ᱡᱟᱱᱟᱢ ᱞᱮᱱ ᱟᱹᱫᱤᱢ ᱫᱷᱟᱹᱨᱛᱤ ᱯᱩᱨᱤ ᱨᱮ, ᱛᱟᱭᱚᱢ ᱟᱠᱟᱱ ᱡᱤᱵᱚᱱ ᱰᱟᱦᱟᱨ ᱦᱟᱞᱮ ᱰᱟᱞᱮ ᱨᱮ᱾ ᱵᱟᱢ ᱚᱞᱚᱜ ᱪᱤᱠᱤ ᱛᱮ, ᱵᱟᱢ ᱯᱟᱲᱦᱟᱜ ᱥᱟᱱᱛᱟᱲᱤ ᱯᱟᱹᱨᱥᱤ ᱛᱮ, ᱪᱮᱠᱟᱢ ᱯᱟᱲᱦᱟᱣᱟ ᱱᱟᱣᱟ ᱜᱮᱭᱟᱱ, ᱪᱮᱠᱟᱢ ᱵᱮᱱᱟᱣ ᱛᱟᱢᱟ ᱥᱚᱢᱟᱡᱽ ᱦᱚᱲ ᱠᱚ ᱞᱮᱠᱟ ᱫᱚ? ᱫᱟᱭᱟ ᱵᱟᱹᱱᱩᱜ ᱡᱟᱹᱛᱤ ᱨᱮ, ᱫᱩᱞᱟᱹᱲ ᱵᱟᱹᱱᱩᱜ ᱫᱷᱚᱨᱚᱢ ᱨᱮ, ᱟᱹᱫᱤᱢ ᱡᱟᱹᱛᱤ ᱢᱚᱱᱮ ᱵᱟᱹᱱᱩᱜ ᱥᱟᱶᱛᱟ ᱠᱟᱹᱢᱤ ᱨᱮ᱾ ᱤᱧᱤᱧ ᱟᱥᱚᱜᱼᱟ, ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱯᱟᱨᱟᱱᱤᱠ ᱵᱟᱵᱟ ᱠᱚ, ᱫᱮᱥ ᱯᱟᱨᱜᱟᱱᱟ ᱠᱚ, ᱫᱮᱥ ᱢᱟᱹᱡᱷᱤ ᱠᱚ ᱱᱚᱣᱟ ᱠᱟᱛᱷᱟ ᱩᱭᱦᱟᱹᱨ ᱢᱟ, ᱟᱹᱛᱩ ᱟᱹᱛᱩ ᱨᱮ ᱵᱤᱫᱩ ᱟᱨ ᱪᱟᱸᱫᱟᱱ ᱛᱤᱠᱤᱱᱟᱜ ᱵᱚᱸᱜᱟ ᱛᱷᱟᱱ ᱛᱷᱟᱯᱚᱱ ᱢᱟ ᱟᱨ ᱯᱟᱨᱟᱵᱽ ᱯᱩᱱᱟᱹᱭ ᱞᱮᱠᱟᱛᱮ ᱥᱚᱢᱟᱡᱽ ᱨᱮ ᱢᱟᱱᱟᱣ ᱵᱟᱛᱟᱣ ᱟᱹᱜᱩᱭ ᱢᱟ᱾